ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱟᱢ ᱫᱚ ᱵᱟᱹᱵᱩ ᱡᱟᱰᱟ ᱵᱮᱴᱟ ᱱᱚᱨᱚᱠ ᱪᱮᱛᱟᱱ ᱠᱷᱚᱱᱤᱧ ᱦᱟᱞᱟᱝ ᱞᱮᱱ ᱢᱮ ᱜᱚ, ᱱᱚᱨᱚᱠ ᱪᱮᱛᱟᱱ ᱠᱷᱚᱱᱤᱧ ᱦᱟᱞᱟᱝ ᱞᱮᱱ ᱢᱮ᱾ ᱜᱩᱨᱩ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱨᱤᱢᱚᱛᱤ ᱦᱟᱸᱥᱫᱟ ᱟᱨ ᱢᱩᱝᱞᱤ ᱠᱤᱥᱠᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱚᱛᱨᱤᱥᱚᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ ᱟᱨ ᱮ ᱥᱮᱨᱮᱧᱟ ᱫᱩᱨᱜᱟ ᱯᱨᱚᱥᱟᱫᱽ ᱢᱩᱨᱢᱩ᱾ ᱤᱱᱟᱹ ᱵᱮᱜᱚᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱤᱨᱤ ᱠᱟᱹᱦᱱᱤ ᱢᱟᱹᱭᱞᱟᱹ᱾ ᱠᱟᱹᱦᱱᱤ ᱫᱚᱭ ᱞᱟᱹᱭᱟ ᱥᱟᱨᱚᱫᱟ ᱯᱨᱚᱥᱟᱫᱽ ᱠᱤᱥᱠᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱭᱢᱟ ᱪᱩᱠᱛᱤ ᱨᱮ ᱥᱩᱭ ᱛᱚᱯᱚᱞ ᱦᱩᱭ ᱫᱟᱲᱮᱭᱟᱜᱼᱟ ᱢᱮᱱᱛᱮ ᱢᱚᱱᱮᱜ ᱠᱟᱱᱟ᱾ ᱥᱠᱩᱞ ᱥᱟᱨᱵᱷᱤᱥ ᱠᱚᱢᱤᱥᱚᱱ ᱫᱚ 11 ᱟᱨ 12 ᱪᱟᱱᱟᱪ ᱢᱮᱱᱫᱚ 11 ᱟᱨ 12 ᱞᱟᱹᱜᱤᱫ ᱛᱮ ᱢᱟᱪᱮᱛ ᱢᱟᱪᱮᱛᱟᱹᱱᱤ ᱵᱟᱦᱟᱞᱤ ᱠᱚ ᱨᱮᱭᱟᱜ ᱥᱩᱯᱟᱨᱤᱥ ᱠᱮᱫᱼᱟ ᱠᱚ᱾ ᱢᱟᱪᱮᱛ ᱢᱟᱪᱮᱛᱟᱹᱱᱤ ᱵᱟᱦᱟᱞᱤ ᱨᱮᱭᱟᱜ ᱯᱩᱭᱞᱩ ᱠᱷᱮᱯ ᱨᱮ ᱠᱟᱣᱩᱱᱥᱤᱞᱤᱝ ᱞᱟᱹᱜᱤᱫ ᱛᱮ 168 ᱦᱚᱲ ᱠᱚ ᱥᱩᱯᱟᱨᱤᱥ ᱟᱠᱟᱫ ᱠᱚᱣᱟ᱾ ᱯᱟᱨᱚᱢᱮᱱ 2 ᱢᱟᱦᱟ ᱨᱮ ᱮᱭᱟᱭ ᱜᱚᱴᱟᱝ ᱥᱟᱛᱟᱢ ᱢᱮᱱᱮᱠ ᱵᱤᱥᱚᱭ ᱞᱟᱹᱜᱤᱫ ᱛᱮ 108 ᱦᱚᱲ ᱠᱚ ᱦᱚᱦᱚ ᱟᱠᱟᱫ ᱠᱚᱣᱟ᱾ ᱥᱩᱯᱨᱤᱢ ᱠᱳᱨᱴ ᱟᱜ ᱦᱩᱠᱩᱢ ᱢᱟᱱᱟᱣ ᱵᱟᱛᱟᱣ ᱠᱟᱛᱮ ᱠᱷᱮᱯ ᱠᱷᱮᱯ ᱥᱟᱨᱮᱡ ᱠᱚᱦᱚᱸ ᱥᱩᱯᱟᱨᱤᱥ ᱥᱟᱠᱟᱢ ᱫᱚᱠᱚ ᱧᱟᱢᱟ ᱢᱮᱱᱛᱮ SSC ᱠᱚ ᱞᱟᱹᱭ ᱟᱠᱟᱫᱼᱟ᱾ ᱯᱚᱪᱷᱤᱢ ᱵᱟᱝᱞᱟ ᱯᱚᱱᱚᱛ ᱵᱤᱫᱷᱟᱱ ᱥᱚᱵᱷᱟ ᱵᱟᱪᱷᱱᱟᱣ ᱨᱮ ᱯᱚᱱᱚᱛ ᱨᱮ ᱟᱭᱢᱟ 41,400 ᱵᱩᱛᱷ ᱫᱚ ᱜᱩᱞᱢᱟᱞ ᱦᱩᱭ ᱞᱮᱠᱟᱱᱟᱜ ᱠᱟᱱᱟ ᱢᱮᱱᱛᱮ ᱪᱤᱭᱟᱹ ᱟᱠᱟᱱᱟ᱾ ᱡᱚᱛᱚᱢ ᱡᱤᱞᱟᱹ ᱠᱷᱚᱱ ᱨᱤᱯᱳᱨᱴ ᱧᱟᱢ ᱛᱟᱭᱚᱢ ᱜᱮ ᱚᱱᱟ ᱫᱚ ᱵᱟᱲᱟᱭ ᱟᱠᱟᱱᱟ᱾ ᱵᱟᱪᱷᱚᱱ ᱠᱚᱢᱤᱥᱚᱱ ᱫᱚ ᱯᱚᱪᱷᱤᱢ ᱵᱟᱝᱞᱟ ᱯᱚᱱᱚᱛ ᱜᱷᱟᱞᱚᱜ 10 ᱜᱚᱴᱟᱝ ᱯᱚᱱᱚᱛ ᱨᱮᱭᱟᱜ 37 ᱜᱚᱴᱟᱝ ᱨᱟᱡᱽᱡᱚ ᱥᱚᱵᱷᱟ ᱴᱷᱟᱶ ᱞᱟᱹᱜᱤᱫ ᱛᱮ ᱵᱟᱪᱷᱱᱟᱣ ᱨᱮᱭᱟᱜ ᱱᱳᱴᱤᱥ ᱠᱚ ᱡᱟᱹᱨᱤ ᱠᱮᱫᱼᱟ᱾ ᱛᱮᱦᱮᱧ ᱠᱷᱚᱱ 5 ᱢᱟᱨᱪ ᱫᱷᱟᱹᱵᱤᱡ ᱨᱟᱡᱽᱡᱚ ᱥᱚᱵᱷᱟ ᱵᱷᱳᱴ ᱞᱟᱹᱜᱤᱫ ᱛᱮ ᱵᱟᱪᱷᱱᱟᱣ ᱥᱟᱠᱟᱢ ᱫᱚ ᱡᱚᱢᱟ ᱮᱢ ᱜᱟᱱᱚᱜᱼᱟ᱾ ᱵᱚᱠᱮᱭᱟ DA ᱠᱟᱹᱣᱰᱤ ᱢᱮᱴᱟᱣ ᱠᱟᱜ ᱨᱮᱭᱟᱜ ᱫᱟᱹᱵᱤ ᱟᱛᱮ ᱥᱚᱝᱜᱨᱟᱢᱤ ᱡᱳᱣᱛᱷᱚ ᱢᱚᱧᱪᱚ ᱜᱷᱟᱞᱚᱜ ᱟᱭᱢᱟ ᱜᱚᱱᱚᱴᱷᱚᱱ ᱦᱚᱛᱮᱛᱮ ᱦᱚᱦᱚ ᱟᱠᱟᱱ ᱛᱮᱦᱮᱧᱟᱜ ᱠᱟᱞᱤᱜᱷᱟᱴ ᱪᱚᱞᱚ ᱠᱟᱹᱢᱤ ᱦᱚᱨᱟ ᱠᱷᱟᱹᱛᱤᱨ ᱛᱮ ᱠᱳᱞᱠᱟᱛᱟ ᱨᱟᱡᱽᱱᱟᱜᱟᱨ ᱫᱚ ᱛᱮᱦᱮᱧ ᱟᱨᱦᱚᱸ ᱨᱟᱸᱜᱟᱣ ᱩᱛᱟᱹᱨ ᱞᱮᱱᱟ᱾ ᱥᱚᱝᱜᱨᱟᱢᱤ ᱡᱳᱣᱛᱷᱚ ᱢᱚᱧᱪᱚ ᱨᱤᱱ ᱟᱹᱭᱩᱨᱤᱭᱟᱹ ᱢᱟᱱᱚᱛᱟᱱ ᱵᱷᱟᱥᱠᱚᱨ ᱜᱷᱳᱥ ᱮ ᱞᱟᱹᱭ ᱟᱠᱟᱫᱼᱟ ᱡᱮ ᱯᱚᱪᱷᱤᱢ ᱵᱟᱝᱞᱟ ᱯᱚᱱᱚᱛ ᱥᱚᱨᱠᱟᱨ ᱡᱩᱫᱤ ᱟᱹᱰᱤ ᱞᱚᱜᱚᱱ ᱢᱟᱪᱷᱟ ᱥᱩᱯᱨᱤᱢ ᱠᱳᱨᱴ ᱦᱚᱛᱮᱛᱮ ᱮᱢ ᱟᱠᱟᱱ ᱦᱩᱠᱩᱢ ᱚᱱᱩᱥᱟᱨ ᱵᱚᱠᱮᱭᱟ DA ᱠᱟᱹᱣᱰᱤ ᱵᱟᱭ ᱮᱢᱟ, ᱮᱱᱠᱷᱟᱱ ᱟᱠᱚᱣᱟᱜ ᱟᱨᱦᱚᱸ ᱢᱟᱨᱟᱝ ᱦᱩᱞᱥᱟᱹᱭ ᱞᱟᱲᱟᱣᱱᱟ ᱨᱮᱠᱚ ᱟᱬᱜᱚᱱᱟ᱾ ᱱᱚᱛᱮ ᱯᱷᱟᱸᱥᱤ ᱫᱮᱣᱟ ᱨᱮ ᱢᱤᱫ ᱛᱤᱨᱞᱟᱹ ᱪᱮᱛᱟᱱ ᱦᱩᱭᱮᱱ ᱵᱮᱵᱟᱹᱲᱤᱡ ᱱᱟᱦᱟᱪᱟᱨ ᱵᱤᱨᱩᱫᱽ ᱨᱮ ᱟᱹᱫᱤᱵᱟᱹᱥᱤ ᱠᱚᱣᱟᱜ ᱛᱮᱦᱮᱧᱟᱜ ᱩᱛᱛᱚᱨ ᱠᱚᱨᱱᱟ ᱚᱵᱷᱤᱡᱟᱱ ᱠᱷᱟᱹᱛᱤᱨ ᱛᱮ ᱮᱞᱟᱠᱟ ᱫᱚ ᱨᱟᱸᱜᱟᱣ ᱩᱛᱟᱹᱨ ᱟᱠᱟᱱᱟ᱾ ᱟᱹᱰᱤ ᱢᱟᱨᱟᱝ ᱢᱤᱪᱷᱤᱞ ᱥᱟᱯᱲᱟᱣ ᱠᱟᱛᱮ ᱟᱹᱫᱤᱵᱟᱹᱥᱤ ᱠᱚᱫᱚ ᱩᱛᱛᱚᱨ ᱠᱚᱨᱱᱟ ᱥᱮᱫ ᱠᱚ ᱞᱟᱦᱟᱭᱮᱱ ᱠᱷᱟᱱ ᱜᱮ ᱯᱩᱞᱤᱥ ᱫᱚ ᱩᱱᱠᱩ ᱛᱤᱱ ᱵᱟᱹᱛᱤ ᱢᱳᱲ ᱨᱮ ᱵᱮᱨᱤᱠᱮᱰ ᱠᱟᱛᱮ ᱠᱚ ᱟᱠᱚᱴ ᱠᱮᱫ ᱠᱚᱣᱟ᱾ ᱯᱩᱞᱤᱥ ᱥᱟᱞᱟᱜ ᱩᱱᱠᱩᱣᱟᱜ ᱯᱩᱭᱞᱩ ᱛᱮ ᱠᱟᱛᱷᱟ ᱨᱟᱯᱟᱪᱟᱜ ᱦᱩᱭᱮᱱᱟ᱾ ᱤᱱᱟᱹ ᱛᱟᱭᱚᱢ ᱜᱮ ᱯᱩᱞᱤᱥ ᱫᱚ ᱩᱱᱠᱩ ᱪᱷᱤᱛᱤ ᱵᱤᱛᱤ ᱞᱟᱹᱜᱤᱫ ᱛᱮ ᱠᱟᱸᱫᱟᱱᱮ ᱜᱮᱥ ᱠᱚ ᱵᱮᱵᱚᱦᱟᱨ ᱠᱮᱫᱼᱟ᱾ ᱯᱩᱞᱤᱥ ᱫᱚ ᱫᱟᱜ ᱠᱟᱢᱟᱱ ᱦᱚᱸᱠᱚ ᱵᱮᱵᱚᱦᱟᱨ ᱟᱠᱟᱫᱼᱟ ᱢᱮᱱᱛᱮ ᱞᱟᱹᱞᱤᱥ ᱟᱠᱟᱱᱟ᱾ ᱵᱷᱟᱨᱚᱛ ᱟᱨ ᱡᱤᱢᱵᱟᱵᱣᱮ ᱫᱚ ᱛᱮᱦᱮᱧ ᱥᱩᱯᱟᱨ 8 ᱛᱷᱚᱠ ᱨᱮᱭᱟᱜ ᱠᱷᱮᱞᱳᱰ ᱨᱮᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱮᱛᱚᱦᱚᱵᱚᱜᱼᱟ᱾ ᱥᱩᱯᱟᱨ 8 ᱨᱮᱭᱟᱜ ᱯᱩᱭᱞᱩ ᱠᱷᱮᱞᱳᱰ ᱨᱮ ᱵᱷᱟᱨᱚᱛ ᱫᱚ ᱫᱚᱠᱷᱤᱱ ᱟᱯᱷᱨᱤᱠᱟ ᱴᱷᱮᱱ ᱠᱚ ᱯᱟᱹᱰᱩ ᱟᱠᱟᱱ ᱠᱷᱟᱹᱛᱤᱨ ᱛᱮᱦᱮᱧᱟᱜ ᱠᱷᱮᱞᱳᱰ ᱨᱮᱫᱚ ᱡᱤᱛᱠᱟᱹᱨ ᱛᱮᱜᱮ ᱦᱩᱭᱩᱜ ᱛᱟᱠᱚᱣᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱹᱱᱦᱩᱨᱟᱢ ᱥᱚᱨᱮᱱᱟᱜ ᱯᱚᱨᱚᱵᱽ ᱥᱮᱨᱮᱧ᱾ ᱥᱤᱧ ᱥᱤᱥᱤᱨ ᱡᱟᱹᱞᱤ ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ ᱵᱟᱦᱟ ᱡᱟᱸᱜᱮᱲ ᱡᱟᱸᱜᱮᱲ, ᱰᱟᱹᱨᱢᱟ ᱞᱤᱠᱤᱲ ᱞᱤᱠᱤᱲ ᱵᱟᱦᱟ ᱡᱟᱸᱜᱮᱲ ᱡᱟᱸᱜᱮᱲ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱦᱟᱭ ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱰᱟᱹᱨᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱰᱟᱹᱨᱢᱟ ᱞᱤᱠᱤᱲ ᱞᱤᱠᱤᱲ, ᱵᱟᱦᱟ ᱡᱮᱸᱜᱮᱫ ᱡᱮᱸᱜᱮᱫ, ᱥᱚᱸᱫᱷᱟᱲ ᱥᱚᱛᱮ ᱫᱤᱥᱚᱢ ᱟᱸᱫᱳᱲᱮᱱᱟ, ᱦᱟᱭ ᱥᱚᱸᱫᱷᱟᱲ ᱥᱚᱛᱮ ᱫᱤᱥᱚᱢ ᱟᱸᱫᱳᱲᱮᱱᱟ᱾ ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱥᱤᱧ ᱥᱤᱥᱤᱨ ᱡᱟᱹᱞᱤ, ᱟᱢ ᱜᱮ ᱵᱟᱦᱟ ᱢᱟᱹᱞᱤ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ, ᱞᱟᱸᱫᱟᱭ ᱞᱮᱠᱟ ᱢᱟᱹᱞᱤᱢ ᱧᱮᱞᱚᱜ ᱠᱟᱱ ᱫᱚ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ, ᱠᱤᱸᱫᱽᱨᱤ ᱨᱮ ᱚᱱᱚᱬᱦᱮ ᱫᱟᱭ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱤᱧᱟᱹᱜ ᱯᱳᱭᱞᱳ ᱚᱱᱚᱬᱦᱮ ᱨᱮᱭᱟᱜ ᱧᱩᱛᱩᱢ ᱫᱚ ᱫᱩᱞᱟᱹᱲ ᱢᱟᱦᱟ ᱨᱮ᱾ ᱛᱮᱦᱮᱧ ᱫᱚ ᱫᱩᱯᱩᱞᱟᱹᱲ ᱢᱟᱦᱟ᱾ ᱛᱮᱦᱮᱧ ᱜᱩᱞᱟᱹᱪ ᱵᱟᱦᱟ ᱫᱚ ᱵᱟᱞᱟᱝ ᱮᱯᱮᱢ ᱪᱟᱯᱟᱞᱟ, ᱮᱠᱟᱞ ᱜᱮ ᱵᱟᱞᱟᱝ ᱮᱯᱮᱢ ᱪᱟᱯᱟᱞᱟ᱾ ᱛᱮᱦᱮᱧ ᱢᱚᱱᱮ ᱨᱮ ᱡᱟᱣᱨᱟ ᱟᱠᱟᱱ ᱠᱟᱛᱷᱟ ᱠᱚᱜᱮ ᱞᱟᱝ ᱜᱟᱯᱟᱞ ᱢᱟᱨᱟᱣᱟ᱾ ᱞᱟᱹᱭ ᱫᱟᱲᱮᱭᱟᱹᱧᱟᱢ, ᱪᱮᱫᱟᱜ ᱫᱷᱟᱹᱨᱛᱤ ᱨᱮᱭᱟᱜ ᱥᱚᱱᱚᱛ ᱦᱟᱥᱟ ᱢᱟᱭᱟᱢ ᱛᱮ ᱜᱟᱵᱟᱣ ᱤᱫᱤᱜ ᱠᱟᱱᱟ? ᱛᱮᱦᱮᱧ ᱦᱚᱸ ᱪᱮᱫᱟᱜ ᱫᱷᱟᱹᱨᱛᱤ ᱯᱩᱨᱤ ᱦᱟᱹᱨᱭᱟᱹᱲ ᱢᱟᱨᱥᱟᱞ ᱛᱮ ᱵᱟᱝ ᱯᱮᱨᱮᱡ ᱞᱮᱱᱟ? ᱟᱢ ᱫᱚ ᱤᱧᱮᱢ ᱞᱟᱹᱭ ᱵᱩᱡᱷᱟᱹᱣᱤᱧᱟ, ᱴᱮᱱᱟ ᱢᱤᱨᱩ, ᱢᱟᱭᱱᱚ ᱢᱤᱨᱩ ᱪᱮᱛᱟᱱ ᱢᱟᱫᱩᱥᱤᱧ ᱞᱮᱠᱟᱱ ᱦᱚᱲᱟᱜ ᱱᱟᱦᱟᱪᱟᱨ ᱪᱮᱫᱟᱜ ᱵᱟᱹᱰ ᱤᱫᱤᱜ ᱠᱟᱱᱟ? ᱦᱤᱥᱤᱫ ᱦᱚᱭ ᱨᱮ ᱪᱟᱜ ᱤᱧ ᱟᱛᱮᱱ ᱧᱟᱢᱟ ᱨᱮᱸᱜᱮᱡ ᱦᱚᱲᱟᱜ ᱨᱚᱫᱷᱚᱱ ᱨᱟᱦᱟ ᱨᱟᱹᱲ? ᱛᱮᱦᱮᱧ ᱫᱚ ᱫᱩᱯᱩᱞᱟᱹᱲ ᱢᱟᱦᱟ, ᱛᱮᱦᱮᱧ ᱜᱩᱞᱟᱹᱪ ᱵᱟᱦᱟ ᱫᱚ ᱵᱟᱞᱟᱝ ᱮᱯᱮᱢ ᱪᱟᱯᱟᱞᱟ, ᱮᱠᱟᱞ ᱜᱮ ᱵᱟᱞᱟᱝ ᱮᱯᱮᱢ ᱪᱟᱯᱟᱞᱟ᱾ ᱤᱧᱟᱹᱜ ᱫᱚᱥᱟᱨ ᱚᱱᱚᱬᱦᱮ ᱨᱮᱭᱟᱜ ᱧᱩᱛᱩᱢ ᱫᱚ ᱠᱷᱩᱫᱟᱹᱣ᱾ ᱢᱤᱫ ᱫᱤᱱ ᱵᱷᱚᱨ ᱛᱤᱠᱤᱱ ᱵᱮᱲᱟ ᱦᱟᱯᱟ ᱥᱟᱵ ᱠᱟᱛᱮᱫ ᱢᱤᱫ ᱦᱚᱲ ᱠᱷᱩᱫᱟᱹᱣ ᱤᱫᱤᱭᱮ ᱠᱟᱱᱟᱭ ᱢᱤᱫ ᱠᱟᱹᱦᱩ᱾ ᱠᱟᱹᱦᱩ ᱫᱚ ᱟᱹᱰᱤ ᱵᱚᱛᱚᱨ ᱥᱟᱞᱟᱜ ᱩᱰᱟᱹᱣ ᱯᱷᱟᱨᱟᱠᱚᱜ ᱠᱟᱱᱟᱭ ᱨᱟᱜ ᱨᱟᱜ ᱛᱮ ᱤᱠᱷᱟᱹᱱ᱾ ᱚᱱᱟ ᱧᱮᱞᱛᱮ ᱦᱚᱨᱛᱮᱱ ᱢᱤᱫ ᱦᱚᱲ ᱠᱩᱞᱤᱭᱮ ᱠᱟᱱᱟᱭ, "ᱦᱮᱸᱫᱟ ᱦᱳ ᱜᱚᱸᱥᱟᱭ, ᱪᱟᱜ ᱮᱢ ᱠᱷᱩᱫᱟᱹᱣ ᱠᱟᱱᱟ ᱩᱱᱤ ᱠᱟᱹᱦᱩ?" ᱩᱱᱫᱚ ᱩᱱᱤ ᱦᱚᱲ ᱛᱮᱞᱟᱭ ᱨᱩᱣᱟᱹᱲ, "ᱢᱤᱫ ᱦᱚᱲᱮ ᱢᱮᱛᱟᱫᱤᱧᱟ, ᱱᱩᱭ ᱠᱟᱹᱦᱩ ᱜᱮ ᱟᱢᱟᱜ ᱞᱩᱛᱩᱨ ᱮ ᱟᱹᱛᱠᱤᱨ ᱤᱫᱤᱭᱮᱜᱼᱟ᱾ ᱚᱱᱟᱛᱮ ᱵᱟᱲᱮ ᱱᱩᱭ ᱫᱚᱧ ᱠᱷᱩᱫᱟᱹᱣ ᱤᱫᱤᱭᱮ ᱠᱟᱱᱟ᱾" ᱩᱱᱫᱚ ᱩᱱᱤ ᱦᱚᱨᱛᱮᱱ ᱦᱚᱲ ᱞᱟᱸᱫᱟ ᱞᱟᱸᱫᱟ ᱛᱮᱭ ᱢᱮᱱ, "ᱮᱦᱳ ᱜᱚᱸᱥᱟᱭ, ᱟᱢᱟᱜ ᱞᱩᱛᱩᱨ ᱢᱟ ᱚᱱᱮ ᱟᱢ ᱴᱷᱮᱱ ᱜᱮ ᱢᱮᱱᱟᱜ᱾" ᱤᱧᱟᱹᱜ ᱛᱮᱥᱟᱨ ᱚᱱᱚᱬᱦᱮ ᱨᱮᱭᱟᱜ ᱧᱩᱛᱩᱢ ᱫᱚ ᱡᱤᱣᱤ ᱱᱟᱥᱟᱣ᱾ ᱥᱤᱢᱟᱹ ᱥᱩᱱ ᱥᱟᱺᱜᱤᱧ ᱥᱮᱨᱢᱟ ᱨᱮ ᱰᱤᱜᱤ ᱢᱤᱜᱤ ᱡᱩᱞᱩᱜ ᱥᱤᱧ ᱵᱚᱸᱜᱟ ᱵᱮᱲᱦᱟᱭ ᱥᱮᱨᱢᱟ ᱡᱟᱞᱟᱝ ᱡᱟᱞᱟᱝ ᱦᱚᱨᱚ ᱫᱮᱭᱟ ᱨᱮ ᱜᱷᱮᱨᱮ ᱜᱷᱮᱥᱮ ᱟᱹᱪᱩᱨᱮ ᱵᱤᱦᱩᱨᱮ ᱫᱷᱟᱹᱨᱛᱤ ᱛᱟᱞᱟ, ᱤᱧ ᱫᱚ ᱢᱤᱱᱟᱹᱧ ᱱᱤᱨᱡᱟᱞᱟ᱾ ᱟᱹᱰᱤ ᱥᱚᱦᱟᱜᱽ ᱫᱩᱞᱟᱹᱲ ᱥᱟᱞᱟᱜ ᱮᱸᱜᱟᱛ ᱠᱩᱠᱷᱤ ᱨᱮ ᱱᱤᱫᱷᱩᱠᱮ ᱡᱟᱹᱯᱤᱫ ᱥᱚᱱᱟ ᱜᱤᱫᱟᱹᱨ ᱦᱚᱵᱚᱨ ᱞᱮᱠᱟ᱾ ᱡᱮ ᱦᱤᱞᱳᱜ ᱰᱤᱜᱤ ᱢᱤᱜᱤ ᱥᱚᱦᱟᱱ ᱯᱩᱨᱤ ᱠᱷᱚᱱ ᱦᱚᱥᱚᱨ ᱟᱬᱜᱚ ᱞᱤᱱᱟᱹᱧ, ᱮᱱ ᱦᱤᱞᱳᱜ ᱫᱷᱟᱹᱨᱛᱤ ᱜᱚᱭ ᱟᱛᱟᱝ ᱞᱤᱫᱤᱧ᱾ ᱟᱹᱰᱤ ᱫᱩᱞᱟᱹᱲ ᱡᱚᱛᱚᱱ ᱥᱟᱞᱟᱜ ᱟᱞᱟᱲᱚ ᱫᱩᱞᱟᱹᱲᱚ ᱟᱛᱱᱟᱜ ᱥᱟᱠᱟᱢ ᱛᱮ ᱵᱟᱲᱮ᱾ ᱡᱷᱚᱢᱚᱨ ᱡᱟᱹᱲᱤ ᱫᱟᱜ ᱨᱮ, ᱨᱤᱢᱤᱞ ᱦᱩᱫᱩᱲ ᱦᱚᱭ ᱨᱮ, ᱥᱮᱸᱜᱮᱞ ᱡᱟᱹᱲᱤ ᱫᱟᱜ ᱨᱮ, ᱨᱮᱭᱟᱲ ᱦᱤᱸᱥᱤᱫ ᱦᱚᱭ ᱨᱮ, ᱥᱤᱢ ᱮᱸᱜᱟ ᱥᱤᱡ ᱜᱩᱜᱩᱫ ᱫᱚᱦᱚ ᱟᱠᱟᱫᱤᱧᱟᱭ᱾ ᱨᱮᱸᱜᱮᱡ ᱨᱮ ᱛᱮᱛᱟᱝ ᱨᱮ, ᱡᱚᱢᱟᱜ ᱧᱩᱭᱟᱜ ᱡᱚᱛᱚᱣᱟᱜ ᱮᱢ ᱠᱟᱛᱮ ᱛᱩᱠᱟᱹ ᱨᱮᱱ ᱪᱮᱬᱮ ᱦᱚᱯᱚᱱ ᱞᱮᱠᱟ ᱵᱟᱧᱪᱟᱣ ᱫᱚᱦᱚ ᱟᱠᱟᱫᱤᱧᱟᱭ᱾ ᱮᱱᱦᱚᱸ ᱱᱚᱣᱟ ᱡᱤᱣᱤ ᱫᱚ ᱡᱟᱨᱮ ᱪᱟᱞᱟᱜ ᱥᱟᱱᱟᱭᱮᱭᱟ ᱵᱟᱨᱮ ᱵᱟᱨᱮ᱾ ᱛᱚᱯᱟᱜ ᱠᱟᱛᱮᱫ ᱡᱚᱛᱚ ᱛᱚᱱᱚᱞ, ᱢᱟᱹᱦᱤᱨ ᱢᱩᱦᱱᱤ ᱡᱮᱜᱮᱫ, ᱯᱟᱸᱡᱟ ᱯᱟᱸᱡᱟ ᱠᱷᱟᱹᱞᱤ ᱯᱷᱤᱱᱤᱠᱥ ᱪᱮᱬᱮ ᱯᱟᱨᱟ, ᱡᱩᱞᱩᱜ ᱥᱮᱸᱜᱮᱞ ᱛᱟᱞᱟ ᱫᱚᱱ ᱠᱷᱟᱸᱡᱚ ᱠᱟᱛᱮ ᱡᱤᱣᱤ ᱱᱟᱥᱟᱣ ᱞᱟᱹᱜᱤᱫ᱾ ᱤᱧᱟᱹᱜ ᱯᱩᱱᱟᱜ ᱚᱱᱚᱬᱦᱮ ᱨᱮᱭᱟᱜ ᱧᱩᱛᱩᱢ ᱫᱚ ᱡᱮᱣᱮᱫ ᱛᱮ ᱜᱩᱨ᱾ ᱤᱧ ᱫᱚ ᱡᱮᱣᱮᱫ ᱡᱤᱣᱤᱭᱟᱱ ᱦᱚᱲ ᱠᱚ ᱞᱮᱠᱟᱧ ᱧᱮᱞᱚᱜ ᱨᱮᱦᱚᱸ, ᱤᱧᱟᱹᱜ ᱠᱚᱲᱟᱢ ᱠᱷᱟᱧᱪᱟ ᱨᱮ ᱡᱤᱣᱤ ᱫᱚ ᱡᱟᱹᱱᱤᱡ ᱵᱟᱹᱱᱩᱜ ᱛᱤᱧᱟᱹ᱾ ᱡᱤᱣᱤ ᱫᱚ ᱡᱟᱹᱱᱤᱡ ᱟᱹᱛᱩ ᱟᱠᱟᱱ ᱞᱮᱜᱮᱢ ᱞᱮᱜᱮᱢ ᱟᱹᱛᱩ ᱥᱩᱨᱩᱵᱟᱹᱞᱤ ᱱᱟᱹᱭ ᱫᱟᱜ ᱛᱟᱞᱟ, ᱵᱤᱪᱷᱚᱠ ᱨᱮᱭᱟᱜ ᱡᱟᱰᱟᱢ ᱡᱟᱰᱟᱢ ᱥᱮᱸᱜᱮᱞ ᱡᱟᱹᱲᱤ ᱫᱟᱜ ᱛᱮ ᱡᱮᱣᱮᱫ ᱡᱤᱣᱤ ᱫᱚ ᱤᱧᱟᱹᱜ ᱞᱚ ᱛᱚᱨᱚᱡ ᱟᱠᱟᱱ᱾ ᱞᱚ ᱥᱟᱨᱮᱡ ᱡᱟᱝ ᱵᱟᱦᱟ ᱡᱤᱣᱤ ᱫᱚ ᱤᱧᱟᱹᱜ ᱟᱹᱛᱩ ᱟᱠᱟᱱ ᱡᱟᱹᱱᱤᱡ ᱞᱮᱜᱮᱢ ᱞᱮᱜᱮᱢ ᱟᱹᱛᱩ ᱥᱩᱨᱩᱵᱟᱹᱞᱤ ᱱᱟᱹᱭ ᱫᱟᱜ ᱛᱟᱞᱟ᱾ ᱤᱧᱟᱹᱜ ᱢᱚᱬᱮᱱᱟᱜ ᱚᱱᱚᱬᱦᱮ ᱨᱮᱭᱟᱜ ᱧᱩᱛᱩᱢ ᱫᱚ ᱨᱟᱭᱢᱚᱱᱤ᱾ ᱨᱟᱭᱢᱚᱱᱤ ᱦᱤᱦᱤᱲᱤ ᱯᱤᱯᱤᱲᱤ ᱠᱷᱚᱱ ᱪᱟᱯᱟᱠᱤᱭᱟᱹ ᱵᱟᱲᱮ ᱵᱩᱴᱟᱹ ᱥᱮᱫ ᱛᱮ ᱥᱟᱹᱞ ᱥᱟᱨᱟᱢ, ᱢᱩᱨᱩᱢ ᱥᱚᱥᱟᱢ, ᱵᱳᱭ ᱵᱤᱸᱫᱤ ᱡᱮᱞ ᱮᱢᱟᱱ ᱥᱮᱸᱫᱮᱨᱟ ᱠᱟᱨᱮᱠᱟ ᱛᱟᱞᱟᱛᱮ ᱥᱩᱲᱠᱩᱡ ᱠᱷᱟᱸᱰᱮᱨᱟ ᱵᱤᱨ ᱛᱤᱱᱟᱹᱜ ᱯᱟᱨᱚᱢ ᱠᱟᱛᱮ ᱟᱹᱛᱩ ᱥᱮᱱᱟᱜ ᱱᱟᱹᱭ ᱟᱲᱮ ᱡᱟᱯᱟᱜ ᱨᱮ ᱟᱢ ᱥᱟᱶ ᱯᱟᱹᱦᱤᱞ ᱧᱟᱯᱟᱢ᱾ ᱥᱚᱱᱟ ᱵᱚᱨᱚᱱ ᱢᱟᱹᱦᱤᱨ ᱢᱩᱠᱷᱟᱹᱱ ᱞᱩᱜᱩ ᱞᱩᱢᱟᱹᱝ ᱥᱟᱹᱲᱤ ᱵᱟᱸᱫᱮ ᱠᱟᱛᱮ ᱨᱮᱸᱜᱮᱡ ᱛᱮᱛᱟᱝ ᱥᱟᱦᱟᱭ ᱞᱟᱹᱜᱤᱫ ᱰᱟᱹᱞᱩᱣᱟᱹᱜ ᱥᱮᱯᱮᱧ ᱠᱟᱛᱮ ᱛᱤᱸᱜᱩ ᱞᱮᱱᱟᱢ ᱥᱟᱢᱟᱝ ᱥᱟᱢᱟᱝ᱾ ᱮᱱ ᱦᱤᱞᱳᱜ ᱠᱷᱚᱱᱟᱜ ᱥᱤᱧ ᱪᱟᱸᱫᱚ ᱵᱮᱲᱦᱟᱭ ᱥᱮᱨᱢᱟ ᱤᱯᱤᱞ ᱥᱟᱹᱠᱷᱤ ᱠᱟᱛᱮ ᱛᱟᱲᱟᱢ ᱟᱹᱜᱩᱭᱮᱫᱟᱞᱟᱝ ᱡᱤᱭᱚᱱ ᱰᱟᱦᱟᱨ ᱨᱮᱭᱟᱜ ᱜᱷᱩᱴᱩ ᱠᱷᱟᱨᱟ᱾ ᱟᱢ ᱫᱚ ᱵᱟᱝ ᱤᱧ ᱧᱟᱢ ᱞᱮᱢ ᱠᱷᱟᱱ ᱥᱚᱥᱱᱚᱜ ᱰᱟᱦᱟᱨ ᱨᱮ ᱛᱟᱲᱟᱢ ᱛᱟᱲᱟᱢ ᱤᱧ ᱦᱚᱧ ᱟᱫ ᱩᱛᱟᱹᱨ ᱠᱚᱜᱼᱟ ᱞᱩᱱᱤ ᱱᱟᱹᱭ ᱞᱮᱠᱟ ᱛᱟᱞᱟ ᱦᱚᱨ ᱨᱮᱜᱮ᱾ ᱚᱱᱟᱛᱮ ᱥᱤᱡᱚᱱ ᱯᱩᱨᱤ ᱛᱟᱞᱟ ᱧᱮᱞ ᱧᱟᱢᱟᱹᱧ ᱡᱚᱠᱷᱚᱱ ᱟᱢᱟᱜ ᱢᱩᱠᱷᱟᱹᱱ ᱨᱮ ᱢᱮᱥᱠᱚᱡ ᱞᱟᱸᱫᱟ, ᱩᱱᱫᱚ ᱡᱤᱣᱤ ᱫᱚ ᱤᱧᱟᱹᱜ ᱛᱚᱞᱟᱥ ᱧᱟᱢᱟᱭ ᱱᱤᱨᱟᱹᱭ᱾ ᱫᱤᱱ ᱜᱮ ᱵᱮᱲᱟᱭ ᱨᱟᱠᱟᱵ ᱞᱮᱠᱟ ᱢᱤᱫ ᱥᱟᱹᱜᱩᱱ ᱨᱮᱭᱟᱜ ᱥᱟᱸᱫᱮᱥ᱾ ᱤᱧᱟᱹᱜ ᱛᱩᱨᱩᱭ ᱟᱱᱟᱜ ᱚᱱᱚᱬᱦᱮ ᱨᱮᱭᱟᱜ ᱧᱩᱛᱩᱢ ᱫᱚ ᱵᱟᱦᱟ᱾ ᱵᱟᱦᱟ, ᱛᱮᱦᱮᱧ ᱦᱚᱸ ᱢᱮᱱᱟᱢᱟ ᱟᱢ ᱫᱷᱟᱹᱨᱛᱤ ᱨᱮ ᱦᱤᱯᱤᱲ ᱦᱤᱯᱤᱲ, ᱥᱮᱫᱟᱭ ᱩᱨᱩᱢᱟᱜ ᱨᱩᱯ ᱟᱛᱮᱫ᱾ ᱡᱩᱜᱽ ᱡᱩᱜᱮᱢ ᱧᱮᱞ ᱟᱹᱜᱩᱭᱮᱫᱟ, ᱛᱩᱠᱟᱹ ᱨᱮᱱ ᱪᱮᱬᱮ ᱦᱚᱯᱚᱱ ᱞᱮᱠᱟ ᱢᱮᱫ ᱫᱟᱜ ᱯᱮᱨᱮᱡ ᱢᱮᱫ ᱛᱮ᱾ ᱛᱤᱱᱟᱹᱜ ᱛᱤᱱᱟᱹᱜ ᱡᱤᱵᱽ ᱡᱤᱭᱟᱹᱞᱤ, ᱡᱤᱱᱛᱤ ᱯᱤᱯᱤᱲᱤ ᱠᱚᱣᱟᱜ ᱥᱟᱹᱨᱩ ᱥᱟᱠᱟᱢ ᱫᱟᱜ ᱡᱤᱣᱤ ᱴᱚᱞᱚᱢᱚᱞᱚ ᱠᱟᱛᱮ ᱥᱩᱨᱩᱵᱟᱹᱞᱤ ᱱᱟᱹᱭ ᱫᱟᱜ ᱨᱮ ᱟᱹᱛᱩ ᱟᱠᱟᱱ᱾ ᱰᱤᱜᱤ ᱢᱤᱜᱤ ᱥᱤᱧ ᱵᱚᱸᱜᱟᱣᱟᱜ ᱥᱮᱸᱜᱮᱞ ᱜᱟᱲ ᱠᱷᱚᱱ ᱫᱩᱨᱩᱢ ᱫᱩᱨᱩᱢ ᱤᱯᱤᱞ ᱮᱸᱜᱮᱞ ᱛᱤᱱᱟᱹᱜ ᱡᱟᱝ ᱵᱟᱦᱟ ᱠᱟᱛᱮ ᱠᱚ ᱧᱩᱨᱩ ᱟᱠᱟᱱ᱾ ᱱᱚᱣᱟ ᱵᱚᱥᱢᱚᱛᱟ ᱨᱮ ᱫᱟᱭᱟ ᱜᱮ ᱥᱤᱸᱡᱚ ᱥᱩᱲᱟᱹ ᱜᱤᱨᱩ ᱵᱟᱦᱟ ᱱᱤᱞ ᱱᱟᱹᱭ ᱟᱲᱮ ᱠᱚᱨᱮ ᱦᱚᱲ ᱛᱚᱯᱟ ᱢᱚᱡᱽ ᱫᱟᱸᱫᱮᱨ ᱟᱨᱦᱚᱸ ᱢᱟᱭᱟ ᱢᱟᱹᱪᱩ ᱢᱮᱥᱳᱯᱚᱴᱮᱢᱤᱭᱟ ᱵᱮᱱᱟᱣ ᱛᱟᱭᱚᱢ ᱫᱷᱟᱥᱩᱲ ᱟᱠᱟᱱ᱾ ᱢᱟᱱᱣᱟ ᱡᱤᱣᱤ ᱵᱟᱦᱟ ᱰᱟᱹᱨ ᱨᱮ ᱟᱞᱮᱠᱷᱟ ᱫᱩᱞᱟᱹᱲ ᱵᱷᱚᱴᱚᱜ ᱠᱟᱛᱮ ᱥᱟᱲᱚᱜ ᱢᱟᱲᱟᱝ ᱜᱚᱥᱚ ᱧᱩᱨ ᱟᱠᱟᱱ᱾ ᱵᱟᱦᱟ ᱫᱩᱠᱷᱟᱹᱞᱤ ᱡᱤᱣᱤ ᱦᱚᱵᱚᱨ ᱠᱟᱛᱮ ᱮᱱᱦᱚᱸ ᱢᱮᱱᱟᱢᱟ ᱟᱢ ᱫᱚ ᱱᱤᱨᱡᱟᱞᱟ᱾ ᱫᱤᱱ ᱜᱮ ᱟᱸᱜᱟ ᱛᱚᱨᱟ ᱢᱚᱦᱚᱠ ᱥᱚᱛᱮ ᱟᱱᱛᱠᱟᱣ ᱛᱟᱞᱟ ᱥᱤᱧ ᱵᱚᱸᱜᱟᱢ ᱟᱛᱟᱝ ᱫᱟᱨᱟᱢᱮ ᱛᱟᱞᱟ᱾ ᱮᱭᱟᱭᱟᱱᱟᱜ ᱚᱱᱚᱬᱦᱮ ᱨᱮᱭᱟᱜ ᱧᱩᱛᱩᱢ ᱫᱚ ᱨᱤᱢᱤᱞ᱾ ᱨᱤᱢᱤᱞ, ᱟᱢ ᱫᱚ ᱥᱟᱺᱜᱤᱧ ᱥᱮᱨᱢᱟ ᱨᱮᱱ ᱥᱮᱨᱢᱟ ᱤᱯᱤᱞ ᱞᱮᱠᱟ ᱟᱫᱚ ᱟᱞᱚᱥᱮᱢ ᱛᱟᱦᱮᱱᱟ ᱥᱮ ᱥᱟᱺᱜᱤᱧ ᱨᱮᱱ ᱯᱮᱲᱟ ᱢᱟᱹᱭ ᱞᱮᱠᱟ ᱥᱟᱺᱜᱤᱧ ᱨᱮᱜᱮ ᱥᱮᱨᱢᱟ ᱯᱟᱨᱚᱢ ᱥᱮᱨᱢᱟ ᱦᱟᱱᱟᱥᱟᱨᱮ᱾ ᱟᱢ ᱵᱟᱝᱛᱮ ᱡᱚᱛᱚ ᱠᱤᱪᱷᱩ ᱛᱟᱢ ᱛᱟᱥᱮ ᱛᱟᱨᱟᱞ ᱵᱟᱥᱟᱞ, ᱦᱟᱹᱨᱭᱟᱹᱲ ᱫᱟᱨᱮ ᱱᱟᱹᱲᱤ ᱠᱚ ᱨᱮᱭᱟᱜ ᱞᱮᱜᱮᱡ ᱞᱮᱜᱮᱡ ᱦᱟᱹᱨᱭᱟᱹᱲ ᱥᱟᱠᱟᱢ ᱯᱟᱞᱚ ᱯᱟᱹᱰᱩ ᱠᱟᱛᱮ ᱡᱷᱟᱲᱜᱟᱣ ᱧᱩᱨᱩ ᱟᱠᱟᱱ᱾ ᱞᱤᱞᱤ ᱵᱤᱪᱷᱤ ᱫᱷᱟᱹᱨᱛᱤ ᱨᱮᱭᱟᱜ ᱛᱟᱥᱟᱫ ᱛᱮ ᱫᱟᱯᱟᱞ ᱚᱛ ᱟᱨ ᱢᱟᱱᱣᱟ ᱡᱤᱣᱤ ᱰᱟᱹᱦᱤ ᱨᱚᱝᱜᱚ ᱯᱟᱲᱟᱜ ᱟᱠᱟᱱ᱾ ᱵᱟᱦᱟ, ᱡᱟᱝ ᱵᱟᱦᱟ ᱟᱠᱟᱱ ᱡᱤᱣᱤ ᱦᱚᱵᱚᱨ ᱠᱟᱛᱮ ᱢᱤᱱᱟᱹᱧᱟ ᱠᱷᱚᱠᱚᱨ ᱫᱟᱨᱮ ᱞᱮᱠᱟ ᱮᱠᱮᱱ ᱦᱚᱲᱢᱚ ᱟᱛᱮᱫ ᱤᱧ ᱠᱩᱫᱮ ᱨᱚᱝ ᱛᱮ ᱜᱟᱵᱟᱣ ᱥᱟᱹᱲᱤ ᱵᱟᱸᱫᱮ ᱠᱟᱛᱮ ᱯᱤᱨᱤᱞ ᱯᱤᱨᱤᱞ ᱦᱚᱨᱚᱜ ᱠᱟᱛᱮ ᱵᱟᱹᱡᱩ ᱫᱚ ᱡᱷᱚᱢᱚᱨ ᱡᱷᱚᱢᱚᱨ ᱥᱟᱹᱜᱩᱱ ᱴᱷᱤᱞᱤ ᱫᱟᱜ ᱫᱚ ᱫᱤᱯᱤᱞ ᱠᱟᱛᱮ ᱨᱮᱭᱟᱲ ᱠᱟᱸᱰᱟ ᱦᱮᱨᱢᱮᱫ ᱟᱛᱮ ᱫᱮᱞᱟ ᱥᱮ ᱫᱮᱞᱟ ᱦᱤᱡᱩᱜ ᱢᱮ ᱟᱢ ᱱᱚᱣᱟ ᱫᱷᱟᱹᱨᱛᱤ ᱨᱮ ᱡᱤᱣᱤ ᱨᱮ ᱰᱟᱹᱦᱤ ᱨᱮ᱾ ᱡᱟᱰᱟᱢ ᱡᱟᱰᱟᱢ ᱥᱮᱸᱜᱮᱞ ᱫᱟᱜ ᱛᱮ ᱨᱚᱝᱜᱚ ᱫᱷᱩᱲᱥᱟᱹᱣ ᱯᱟᱲᱟᱜ ᱵᱷᱤᱨᱚ ᱵᱷᱚᱨᱚ ᱡᱤᱣᱤ ᱰᱟᱹᱦᱤ ᱢᱚᱱᱮ ᱡᱟᱝ ᱵᱟᱦᱟ ᱟᱠᱟᱱ ᱥᱟᱱᱟᱢ ᱡᱟᱜᱽᱣᱟᱨ ᱨᱟᱠᱟᱵ ᱞᱟᱹᱜᱤᱫ᱾ ᱫᱮᱞᱟ ᱥᱮ ᱫᱮᱞᱟ ᱦᱤᱡᱩᱜ ᱢᱮ ᱫᱮᱞᱟ, ᱟᱢ ᱜᱮ ᱛᱟᱺᱜᱤ ᱢᱤᱱᱟᱹᱧᱟ, ᱟᱢ ᱜᱮ ᱫᱟᱨᱟᱢ ᱞᱟᱹᱜᱤᱫ᱾ ᱤᱧᱟᱹᱜ ᱢᱩᱪᱟᱹᱫ ᱚᱱᱚᱬᱦᱮ ᱨᱮᱭᱟᱜ ᱧᱩᱛᱩᱢ ᱫᱚ ᱢᱩᱪᱟᱹᱫ ᱫᱚ ᱚᱠᱟᱨᱮ? ᱞᱮᱞᱮᱜᱮᱡ ᱚᱛᱷᱚᱞ ᱡᱚᱞᱟ ᱫᱟᱜ ᱪᱮᱛᱟᱱ ᱥᱤᱧ ᱵᱚᱸᱜᱟᱣᱟᱜ ᱜᱟᱲ ᱨᱮ ᱥᱤᱧ ᱵᱚᱸᱜᱟ ᱵᱮᱲᱦᱟᱭ ᱛᱮ ᱥᱟᱸᱭ ᱥᱟᱸᱭ ᱠᱟᱛᱮ 10 ᱥᱮᱨᱢᱟ 12 ᱥᱮᱨᱢᱟ ᱢᱟᱱᱰᱨᱟᱣ ᱞᱮᱱᱟᱹᱧ ᱦᱟᱸᱥ ᱦᱟᱸᱥᱞᱟ ᱨᱩᱯ ᱨᱮ᱾ ᱤᱱᱟᱹ ᱛᱟᱭᱚᱢ ᱚᱛᱷᱚᱞ ᱞᱤᱞ ᱫᱟᱜ ᱪᱮᱛᱟᱱ ᱥᱤᱨᱟᱹᱢ ᱠᱟᱨᱟᱢ ᱡᱷᱩᱲ ᱨᱮ ᱦᱟᱸᱥ ᱦᱟᱸᱥᱤᱞ ᱵᱮᱞᱮ ᱠᱷᱚᱱ ᱦᱤᱦᱤᱲᱤ ᱯᱤᱯᱤᱲᱤ ᱞᱮᱠᱟᱛᱮ ᱢᱟᱱᱣᱟ ᱫᱚᱨᱚᱫᱤᱭᱟᱹ ᱞᱤᱴᱟᱹ ᱜᱚᱸᱥᱟᱭᱟᱜ ᱟᱹᱭᱩᱨ ᱛᱮ ᱥᱩᱢᱛᱩ ᱵᱩᱛᱩᱡ ᱨᱮᱭᱟᱜ ᱡᱟᱝ ᱟᱨ ᱥᱟᱢᱟ ᱛᱟᱥᱟᱫ ᱜᱮᱞᱮ ᱡᱚᱢ ᱡᱚᱢ ᱛᱮ᱾ ᱯᱤᱞᱪᱩ ᱵᱟᱥᱟᱣ ᱠᱷᱟᱸᱰᱮᱨᱟᱭ ᱵᱤᱨ ᱨᱮ ᱥᱟᱱᱨᱟ ᱥᱟᱱᱰᱷᱚᱢ ᱪᱟᱨᱮ ᱢᱟᱱᱮ ᱞᱟᱹᱦᱩ ᱪᱷᱤᱱᱛᱮ᱾ ᱥᱟᱹᱞ ᱥᱟᱨᱟᱢ ᱥᱚᱥᱟᱢ ᱢᱩᱨᱩᱢ ᱵᱳᱭ ᱵᱤᱸᱫᱤ ᱡᱮᱞ ᱦᱚᱯᱚᱱ ᱡᱟᱢᱲᱳ ᱵᱤᱧ ᱛᱚᱨᱦᱚᱫ ᱮᱢᱟᱱ ᱥᱮᱸᱫᱮᱨᱟ ᱠᱟᱨᱮ ᱠᱟ ᱛᱟᱞᱟᱛᱮ᱾ ᱯᱤᱞᱪᱩ ᱜᱚᱥᱟᱣ ᱥᱩᱲᱠᱩᱡ ᱵᱤᱨ ᱨᱮ ᱪᱷᱤᱛᱟᱹ ᱠᱟᱹᱯᱩᱨ ᱦᱤᱸᱥᱤ ᱰᱩᱢᱱᱤ ᱪᱷᱤᱱᱛᱮ᱾ ᱟᱲᱟᱜ ᱥᱟᱠᱟᱢ ᱥᱤᱫ ᱥᱤᱫ ᱛᱮ ᱩᱫ ᱯᱩᱴᱠᱟᱹ ᱜᱷᱚᱸᱜᱟ ᱠᱟᱴᱠᱚᱢ ᱦᱟᱞᱟᱝ ᱦᱟᱞᱟᱝ ᱛᱮ᱾ ᱪᱟᱯᱟᱠᱤᱭᱟᱹ ᱵᱟᱲᱮ ᱵᱩᱴᱟᱹᱨᱮ ᱫᱩᱸᱜᱩᱨ ᱫᱩᱸᱜᱩᱨ ᱡᱷᱤᱞᱞᱚ ᱡᱷᱤᱞᱞᱚ ᱛᱮ ᱜᱩᱢᱩᱨ ᱜᱩᱢᱩᱨ ᱥᱮᱨᱮᱧ ᱥᱮᱨᱮᱧ ᱛᱮ ᱡᱤᱣᱤ ᱨᱮ ᱚᱢᱚᱱ ᱞᱮᱱ ᱫᱩᱞᱟᱹᱲ᱾ ᱡᱤᱣᱤ ᱥᱮᱨᱢᱟ ᱥᱟᱹᱲᱤᱢ ᱢᱟᱨᱟᱜ ᱯᱤᱧᱪᱟᱹᱨ ᱨᱚᱝ ᱛᱮ ᱥᱟᱡᱽ ᱞᱮᱱ᱾ ᱟᱨᱦᱚᱸ ᱥᱩᱭᱩᱲ ᱥᱩᱭᱩᱲ ᱜᱚᱞ ᱜᱚᱞ ᱛᱮ ᱜᱩᱛᱨᱩᱜ ᱥᱮᱛᱟ ᱥᱚᱛᱚᱜ ᱠᱟᱛᱮ, ᱠᱩᱞ ᱵᱟᱱᱟ ᱛᱟᱹᱨᱩᱵ ᱠᱚ ᱥᱟᱶ ᱜᱷᱟᱴᱟᱢᱟᱨ ᱛᱟᱯᱟᱢ ᱛᱩᱯᱩᱫ ᱠᱟᱛᱮ, ᱥᱩᱲᱠᱩᱡ ᱠᱷᱟᱸᱰᱮᱨᱟ ᱵᱤᱨ ᱢᱟ ᱛᱟᱞᱟ ᱯᱟᱨᱚᱢ ᱦᱮᱡ ᱟᱠᱟᱱᱟᱹᱧ ᱵᱟᱹᱜᱤ ᱜᱤᱰᱤ ᱠᱟᱛᱮ ᱛᱷᱟᱨᱮ ᱛᱷᱟᱨ ᱟᱹᱛᱷᱟᱹᱱ ᱛᱤᱸᱜᱩ ᱵᱤᱨ ᱟᱞᱟᱱ ᱵᱤᱞᱟᱹᱱ ᱫᱷᱤᱨᱤ ᱵᱩᱨᱩ ᱜᱟᱲ᱾ ᱟᱸᱜᱟ ᱛᱚᱨᱟ ᱛᱤᱱᱟᱹᱜ ᱪᱮᱬᱮ ᱪᱤᱯᱨᱩᱫ ᱱᱟᱣᱟ ᱯᱮᱲᱟᱥᱤᱠ ᱱᱟᱣᱟ ᱴᱷᱟᱶ ᱨᱮ ᱚᱬᱦᱮ ᱟᱱᱛᱮ ᱥᱮᱨᱮᱧ ᱛᱩᱞᱩᱡ ᱤᱧ ᱜᱮᱠᱚ ᱟᱛᱟᱝ ᱫᱟᱨᱟᱢ ᱟᱠᱟᱫᱤᱧᱟ᱾ ᱵᱮᱲ ᱵᱟᱠᱷᱳᱞ ᱚᱲᱟᱜ ᱨᱮ ᱞᱮᱠᱟ ᱵᱤᱨ ᱵᱩᱨᱩ ᱫᱷᱤᱨᱤ ᱵᱩᱨᱩ ᱥᱩᱱᱫ᱾ ᱫᱟᱨᱮ ᱵᱩᱴᱟᱹ ᱫᱷᱤᱨᱤ ᱜᱷᱩᱴᱩ ᱠᱚᱨᱮ ᱠᱷᱚᱱᱟᱝ ᱧᱮᱞ ᱟᱠᱟᱫᱟᱹᱧ ᱟᱹᱫᱤᱢ ᱧᱤᱫᱟᱹ ᱨᱮᱭᱟᱜ ᱠᱷᱮᱞᱳᱸᱰ᱾ ᱥᱮᱨᱢᱟ ᱠᱟᱨᱟᱦᱤ ᱛᱟᱞᱟ ᱛᱚᱣᱟ ᱵᱟᱦᱟ ᱥᱤᱠ ᱰᱤᱜᱽ ᱰᱤᱜᱽ ᱡᱩᱞᱩᱜ ᱠᱩᱱᱟᱹᱢᱤ ᱪᱟᱸᱫᱚᱣᱟᱜ ᱛᱮᱦᱮᱸ ᱛᱮᱦᱮᱸ ᱛᱚᱣᱟ ᱢᱟᱨᱥᱟᱞ ᱛᱮ ᱯᱮᱨᱮᱡ ᱵᱤᱨ ᱵᱩᱨᱩ ᱫᱟᱨᱮ ᱱᱟᱹᱲᱤ ᱡᱷᱚᱯᱚ ᱛᱚᱲᱚᱜ ᱡᱷᱩᱲ ᱜᱟᱰᱟ ᱢᱩᱰᱩ ᱟᱭᱱᱚᱢ ᱠᱟᱡᱚᱞᱟᱱᱟᱜ ᱵᱩᱨᱩ ᱫᱟᱨᱦᱟ᱾ ᱚᱱᱠᱟ ᱜᱮ ᱦᱮᱸᱫᱮ ᱧᱩᱲᱩᱫᱷᱩᱡ ᱧᱩᱛ ᱛᱮ ᱫᱟᱞᱚᱵ ᱮᱥᱮᱫ ᱜᱟᱹᱦᱤᱨ ᱧᱤᱫᱟᱹ ᱨᱮ ᱫᱩᱨᱩᱢ ᱫᱩᱨᱩᱢ ᱤᱯᱤᱞ ᱮᱸᱜᱮᱞ ᱵᱩᱰᱷᱤ ᱯᱟᱨᱠᱚᱢ ᱥᱩᱨ ᱥᱮᱸᱫᱽᱨᱟ ᱥᱮᱛᱟ ᱵᱚᱛᱚᱨᱟᱱ ᱥᱮᱸᱜᱮᱞ ᱡᱟᱹᱲᱤ ᱡᱚᱱᱚᱜ ᱤᱯᱤᱞ ᱟᱨᱦᱚᱸ ᱟᱹᱛᱷᱟᱹᱱ ᱥᱮᱨᱢᱟ ᱨᱮ ᱛᱟᱥᱮ ᱤᱯᱤᱞ ᱠᱚ ᱵᱟᱰᱟᱜ ᱵᱩᱰᱩ ᱞᱮᱠᱷᱟ ᱞᱮᱠᱷᱟᱛᱮ ᱟᱸᱜᱟ ᱟᱠᱟᱫᱟᱹᱧ ᱠᱟᱹᱨᱤᱫᱟᱢ ᱧᱤᱫᱟᱹ᱾ ᱛᱟᱲᱟᱢ ᱦᱚᱨ ᱨᱮ ᱧᱟᱢ ᱠᱟᱛᱮ ᱯᱚᱨᱟᱭᱱᱤ ᱥᱟᱠᱟᱢ ᱟᱴᱮᱫ ᱛᱚᱲᱮ ᱯᱩᱠᱷᱨᱤ ᱵᱟᱦᱟ ᱵᱟᱸᱫᱮᱞᱟᱜ ᱛᱟᱲᱟᱢ ᱯᱟᱨᱚᱢ ᱠᱟᱛᱮ ᱥᱩᱡ ᱰᱟᱹᱰᱤ ᱠᱮᱨᱮ ᱰᱟᱹᱰᱤ ᱛᱚᱣᱟ ᱰᱟᱹᱰᱤ ᱟᱨᱦᱚᱸ ᱴᱟᱹᱴᱤ ᱡᱷᱟᱹᱨᱤ ᱨᱮᱭᱟᱜ ᱡᱷᱟᱨᱟᱣ ᱫᱟᱜ ᱧᱩ ᱧᱩ ᱛᱮ ᱢᱚᱥᱚᱜ ᱡᱤᱣᱤ ᱥᱟᱜᱮᱱ ᱠᱟᱛᱮ ᱟᱭᱱᱚᱢ ᱠᱟᱡᱚᱞᱟᱱᱟᱜ ᱵᱩᱨᱩ ᱫᱟᱨᱦᱟ ᱠᱚᱨᱮ ᱢᱚᱱ ᱠᱩᱥᱤ ᱛᱤᱱᱟᱹᱜ ᱰᱚᱵᱚᱞ ᱰᱚᱵᱚᱞ ᱯᱟᱭᱨᱟ ᱯᱟᱭᱨᱟ ᱟᱞᱟ ᱥᱩᱛᱟᱹ ᱦᱚᱲᱢᱚᱧ ᱥᱟᱜᱮᱱ ᱟᱠᱟᱫ᱾ ᱛᱤᱱᱟᱹᱜ ᱫᱷᱤᱨᱤ ᱵᱩᱨᱩ ᱜᱟᱲ ᱨᱮᱭᱟᱜ ᱦᱟᱨᱟ ᱫᱟᱛᱟ ᱵᱩᱨᱩ ᱞᱮᱠᱟᱱ ᱵᱩᱨᱩ ᱫᱟᱸᱫᱮᱨ ᱠᱚᱨᱮ ᱛᱟᱦᱮᱸ ᱠᱟᱛᱮ ᱟᱭᱢᱟ ᱟᱭᱢᱟ ᱵᱤᱨ ᱵᱟᱸᱣ ᱵᱷᱩᱧᱪᱟᱹᱞ ᱫᱷᱟᱢ ᱫᱷᱟᱥᱩᱲ ᱡᱟᱰᱟᱢ ᱡᱟᱰᱟᱢ ᱥᱮᱸᱜᱮᱞ ᱡᱟᱹᱲᱤ ᱫᱟᱜ ᱨᱮ ᱡᱤᱣᱤ ᱦᱚᱵᱚᱨ ᱠᱟᱛᱮᱫ ᱱᱤᱛ ᱦᱚᱸ ᱛᱟᱲᱟᱢ ᱟᱠᱟ ᱜᱮ ᱢᱤᱱᱟᱹᱧ ᱵᱟᱹᱜᱤ ᱜᱤᱰᱤ ᱠᱟᱛᱮᱫ ᱞᱤᱠᱷᱚᱱ ᱜᱚᱲᱦᱚᱱ ᱰᱮᱞᱤ ᱵᱤᱪᱷᱤ ᱜᱟᱲ ᱢᱟ ᱛᱤᱱᱟᱹᱜ᱾ ᱜᱟᱝ ᱜᱤᱨᱩ ᱵᱟᱦᱟ ᱥᱤᱸᱡᱚ ᱥᱩᱲᱟᱹ ᱱᱟᱹᱭ ᱟᱲᱮ ᱟᱲᱮ ᱛᱮ ᱵᱟᱹᱜᱤ ᱠᱟᱛᱮᱫ ᱵᱮᱱᱟᱣ ᱥᱚᱥᱱᱚᱜ ᱛᱤᱱᱟᱹᱜ᱾ ᱤᱧ ᱨᱮᱱ ᱜᱟᱛᱮ ᱯᱮᱲᱟ ᱵᱷᱟᱹᱭ ᱵᱷᱟᱭᱟᱫ ᱧᱮᱞᱛᱮ ᱵᱩᱱᱩᱢ ᱰᱷᱤᱯᱤ ᱵᱟᱨᱟᱠ ᱯᱤᱨᱟᱢᱤᱰ ᱠᱚᱵᱚᱨ ᱠᱟᱸᱫᱷᱟᱨᱮ ᱡᱟᱭᱡᱩᱜᱽ ᱞᱟᱹᱜᱤᱫ ᱵᱤᱫᱟᱹᱭ ᱦᱚᱴᱚ ᱠᱟᱛᱮᱫ ᱥᱤᱧ ᱫᱩᱣᱟᱹᱨ ᱵᱟᱭ ᱫᱩᱣᱟᱹᱨ ᱥᱮᱫ ᱛᱮ ᱚᱰᱚᱝ ᱦᱮᱡ ᱠᱟᱛᱮᱫ ᱥᱤᱧ ᱵᱚᱸᱜᱟᱣᱟᱜ ᱜᱟᱲ ᱨᱮ ᱥᱤᱧ ᱵᱚᱸᱜᱟ ᱵᱮᱲᱦᱟᱭ ᱥᱮᱨᱢᱟ ᱡᱟᱞᱟᱝ ᱡᱟᱞᱟᱝ ᱛᱮ ᱥᱟᱭ ᱥᱟᱭ ᱠᱚᱨᱳᱲ ᱥᱮᱨᱢᱟ ᱠᱷᱚᱱᱟᱝ ᱛᱟᱲᱟᱢ ᱟᱠᱟ ᱜᱮ ᱢᱤᱱᱟᱹᱧ ᱵᱟᱨ ᱢᱮᱫ ᱛᱮ ᱧᱮᱞ ᱞᱟᱹᱜᱤᱫ ᱱᱚᱣᱟ ᱦᱚᱨ ᱨᱮᱭᱟᱜ ᱢᱩᱪᱟᱹᱫ ᱫᱚ ᱚᱠᱟᱨᱮ? ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟᱭ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱟᱵᱮᱱ ᱫᱚ ᱢᱟᱹᱫᱟᱹᱲᱤᱭᱟᱹ ᱛᱩᱢᱫᱟᱜ ᱵᱮᱱ ᱨᱩᱨᱩ ᱠᱟᱱ, ᱰᱟᱸᱰᱟ ᱨᱮ ᱡᱷᱩᱱᱠᱟᱹ ᱵᱟᱹᱱᱩᱜ ᱛᱟᱵᱮᱱ᱾ ᱰᱟᱸᱰᱟ ᱨᱮ ᱡᱷᱩᱱᱠᱟᱹ ᱵᱟᱹᱱᱩᱜ ᱛᱟᱵᱮᱱ᱾ ᱫᱮᱞᱟᱧ ᱤᱫᱤ ᱵᱤᱱᱟ ᱰᱩᱢᱠᱟᱹ ᱵᱟᱡᱟᱨ ᱡᱷᱩᱱᱠᱟᱹ ᱫᱚᱠᱟᱱ᱾ ᱰᱟᱸᱰᱟ ᱨᱮ ᱡᱷᱩᱱᱠᱟᱹᱧ ᱠᱤᱨᱤᱧ ᱟᱵᱮᱱ, ᱪᱟᱹᱱᱤ ᱨᱮ ᱡᱷᱟᱠ ᱡᱷᱟᱠᱤᱧ ᱵᱟᱹᱭᱥᱟᱹᱣ ᱟᱵᱮᱱ᱾ ᱵᱤᱡᱚᱭ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱟᱯᱟ ᱢᱩᱨᱢᱩ ᱟᱨ ᱵᱷᱟᱨᱚᱛᱤ ᱢᱩᱨᱢᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾